ᱩᱛᱟᱹᱨᱟᱹᱧ ᱫᱟᱠᱟ᱾ ᱟᱨ ᱱᱚᱛᱮ ᱨᱮᱫᱚ ᱟᱭᱳ ᱩᱛᱩ ᱪᱷᱩᱴᱟᱹᱣ ᱟᱠᱟᱱᱟ ᱟᱡᱟᱜ ᱥᱴᱟᱭᱤᱞ ᱛᱮ, ᱯᱩᱨᱟᱹ ᱫᱮᱥᱤ ᱥᱴᱟᱭᱤᱞ᱾ ᱟᱡ ᱪᱮᱫ ᱞᱮᱠᱟ ᱥᱮᱫᱟᱭ ᱠᱷᱚᱱ ᱩᱛᱩᱭᱟ, ᱚᱱᱠᱟ ᱜᱮ ᱩᱛᱩ ᱪᱷᱩᱴᱟᱹᱣ ᱟᱠᱟᱱᱟ᱾ ᱟᱨ ᱤᱧ ᱫᱚ ᱠᱟᱹᱴᱤᱡ ᱵᱷᱮᱜᱟᱨ ᱨᱚᱠᱚᱢᱤᱧ ᱩᱛᱩᱭᱟ ᱥᱮ᱾ ᱡᱚᱦᱟᱨ ᱥᱮᱛᱟᱜ ᱥᱮᱛᱟᱜ ᱨᱮ᱾ ᱟᱨ ᱛᱮᱦᱮᱧᱟᱜ ᱣᱮᱫᱟᱨ ᱯᱩᱨᱟᱹ ᱨᱤᱢᱤᱞ ᱮᱥᱮᱫ ᱟᱠᱟᱫᱼᱟᱭ ᱥᱮ᱾ ᱱᱚᱛᱮ ᱨᱮ ᱤᱧ ᱫᱚ ᱮᱱᱟᱱ ᱨᱮ ᱵᱨᱟᱥ ᱮᱱᱟᱹᱧ, ᱚᱱᱟ ᱜᱮ ᱡᱚᱢ ᱤᱧ ᱥᱮ᱾ ᱚᱱᱟ ᱡᱚᱢ ᱡᱚᱢ ᱛᱮ ᱥᱚᱠᱛᱚ ᱨᱮᱸᱜᱮᱡ ᱤᱧ ᱠᱟᱱᱟ᱾ ᱟᱬᱜᱟᱛ ᱨᱮ ᱵᱨᱟᱥ ᱠᱚ ᱥᱚᱠᱛᱚ ᱨᱮᱸᱜᱮᱡᱼᱟ᱾ ᱟᱨ ᱛᱮᱦᱮᱧ ᱢᱮᱥᱟ ᱯᱮ ᱫᱤᱱ ᱦᱩᱭᱩᱜ ᱠᱟᱱᱟ ᱥᱤᱛᱩᱝ ᱜᱮ ᱵᱟᱝ ᱥᱤᱛᱩᱝ ᱟᱠᱟᱫᱼᱟ᱾ ᱨᱤᱢᱤᱞ ᱧᱮᱞ ᱫᱟᱲᱮᱭᱟᱜ ᱯᱮ᱾ ᱪᱟᱸᱫᱚ ᱱᱚᱜᱼᱚ ᱱᱚᱰᱮ ᱢᱮᱱᱟᱭᱟ ᱥᱮ, ᱥᱤᱛᱩᱝ ᱜᱮ ᱵᱟᱹᱱᱩᱜᱼᱟ, ᱯᱩᱨᱟᱹ ᱨᱤᱢᱤᱞ ᱟᱠᱟᱫᱼᱟᱭ᱾ ᱵᱨᱟᱥ ᱢᱮ, ᱡᱚᱞᱫᱤ ᱵᱨᱟᱥ ᱢᱮ᱾ ᱱᱤᱛᱚᱜ 9ᱴᱟ ᱵᱟᱡᱟᱜ ᱠᱟᱱᱟ ᱥᱮ, ᱯᱩᱨᱟᱹ ᱡᱩᱡ ᱡᱩᱡ ᱟᱠᱟᱫᱼᱟᱭ, ᱞᱩᱜᱽᱲᱤ ᱠᱚ ᱵᱟᱝ ᱨᱚᱦᱚᱲᱚᱜ ᱠᱟᱱᱟ ᱥᱤᱛᱩᱝ᱾ ᱛᱤᱱᱟᱹᱜ ᱫᱤᱱ ᱚᱠᱟᱨᱮ ᱚᱠᱟ ᱥᱮᱫ ᱠᱚᱪᱚ ᱫᱟᱜ ᱧᱩ᱾ ᱚᱱᱟ ᱯᱟᱨᱟᱵᱽ ᱥᱟᱨᱮᱡᱟᱜ ᱱᱤᱛᱚᱜ ᱡᱚᱢ ᱦᱩᱭᱩᱜ ᱠᱟᱱᱟ᱾ ᱟᱨ ᱥᱤᱢ ᱠᱟᱦᱟ ᱚᱱᱛᱮ ᱨᱮ ᱢᱮᱱᱟᱜ ᱠᱚᱣᱟ᱾ ᱪᱮᱫ ᱞᱟᱹᱭᱟᱠᱚ? ᱟᱨ ᱚᱠᱟ ᱥᱮᱫ ᱠᱚᱪᱚ ᱫᱟᱜ ᱧᱩᱨᱮᱫ ᱜᱮᱭᱟᱭ ᱥᱮ ᱫᱟᱜ ᱫᱚ᱾ ᱛᱚ ᱩᱲᱤᱥᱥᱟ ᱥᱮᱫ ᱫᱚ ᱞᱟᱹᱭᱮᱫᱼᱟ, ᱵᱞᱚᱜ ᱵᱷᱤᱰᱤᱭᱳ ᱧᱮᱞ ᱠᱟᱛᱮ ᱜᱮ ᱴᱷᱤᱠᱟᱹᱭ ᱫᱟᱜ ᱧᱩᱨᱮᱫ ᱜᱮᱭᱟᱭ ᱥᱮ᱾ ᱟᱨ ᱱᱚᱛᱮ ᱠᱚ ᱫᱟᱜ ᱠᱚᱫᱚ ᱵᱟᱹᱱᱩᱜ ᱟᱱᱟ, ᱱᱚᱝᱠᱟ ᱨᱤᱢᱤᱞ ᱜᱮ ᱯᱩᱨᱟᱹ ᱨᱤᱢᱤᱞ ᱟᱠᱟᱫ, ᱨᱟᱵᱟᱝ ᱟᱹᱰᱤ ᱥᱚᱠᱛᱚ ᱨᱟᱵᱟᱝ ᱠᱟᱱᱟ, ᱨᱟᱵᱟᱝ ᱟᱹᱰᱤ ᱡᱟᱹᱥᱛᱤ ᱵᱟᱲᱟᱭᱮᱫᱼᱟ᱾ ᱪᱚᱞᱚ ᱤᱧᱟᱹᱜ ᱫᱟᱠᱟ ᱛᱤᱧ ᱤᱥᱤᱱᱚᱜ ᱠᱟᱱᱟ ᱥᱮ᱾ ᱱᱤᱛᱚᱜ ᱮᱱᱟᱢ ᱵᱨᱟᱥᱚᱜ ᱠᱟᱱᱟ 9ᱴᱟ ᱨᱮ᱾ ᱛᱟᱦᱞᱮ ᱡᱚᱛᱚ ᱠᱚ ᱫᱩᱫᱩ ᱯᱩᱥᱩᱜ ᱠᱟᱱᱟ᱾ ᱛᱮᱦᱮᱧ ᱦᱚᱸ ᱢᱤᱫᱴᱤᱡ ᱡᱚᱢ ᱦᱩᱭᱩᱜᱼᱟ ᱪᱮᱫ ᱦᱮᱸ? ᱪᱮᱫ ᱞᱮ ᱱᱤᱛᱚᱜ ᱵᱨᱟᱥᱚᱜ ᱠᱟᱱᱟᱢ? ᱞᱟᱹᱭ ᱢᱮ᱾ ᱚᱠᱟᱭᱮᱱᱟ ᱫᱩᱸᱫᱩ ᱯᱩᱥᱤ ᱛᱟᱞᱮ? ᱩᱱᱠᱤᱱ ᱫᱚᱠᱤᱱ ᱴᱷᱤᱠ ᱜᱮᱭᱟ᱾ ᱟᱨ ᱵᱟᱨᱭᱟ ᱢᱤᱫᱴᱤᱡ ᱛᱟᱞᱮ ᱫᱩᱸᱫᱩᱜ ᱠᱟᱱᱟ᱾ ᱛᱮᱦᱮᱧ ᱫᱚ ᱵᱟᱠᱷᱟᱱ ᱠᱟᱸᱫᱷᱤ ᱦᱩᱭᱩᱜᱼᱟ ᱦᱟᱸᱜ᱾ ᱛᱟᱦᱞᱮ ᱱᱚᱛᱮ ᱮᱢ ᱠᱟᱜ ᱯᱮ᱾ ᱟᱨ ᱱᱟᱞᱤ ᱥᱟᱯᱷᱟ ᱠᱚᱨᱮ᱾ ᱟᱨ ᱱᱚᱛᱮ ᱫᱟᱜ ᱞᱮ ᱞᱚᱞᱚ ᱟᱠᱟᱫᱼᱟ᱾ ᱫᱟᱠᱟ ᱫᱚ ᱠᱟᱴᱤᱝ ᱜᱮᱭᱟ᱾ ᱟᱨ ᱱᱚᱛᱮ ᱨᱮ ᱤᱧ ᱫᱚ ᱫᱟᱠᱟᱧ ᱪᱚᱸᱫᱟ ᱟᱠᱟᱫ, ᱤᱥᱤᱱ ᱮᱱᱟ ᱥᱮ ᱵᱟᱝ ᱧᱮᱞ ᱦᱩᱭᱩᱜᱼᱟ᱾ ᱟᱨ ᱢᱚᱡᱟ ᱠᱟᱛᱮ ᱧᱮᱞ ᱢᱮᱥᱮ ᱪᱮᱫ ᱞᱮᱠᱟ ᱞᱮᱵᱮᱫ ᱵᱟᱲᱟᱭ ᱠᱟᱜ ᱠᱷᱟᱱ ᱪᱤᱠᱟ ᱵᱟᱝ ᱚᱡᱽᱨᱟᱜ ᱢᱚᱡᱟ᱾ ᱦᱮᱸ? ᱪᱚᱞᱚ᱾ ᱵᱮᱲᱟ ᱠᱟᱱᱟ᱾ ᱱᱚᱰᱮᱱᱟᱜ ᱡᱚᱢᱟᱜ ᱤᱧ ᱧᱟᱢ ᱜᱮᱭᱟ᱾ ᱨᱳᱜᱟ ᱧᱟᱢ ᱠᱷᱟᱱ ᱫᱚᱠᱚ ᱜᱩᱡᱩᱜ ᱜᱮᱭᱟ ᱵᱟᱝ? ᱠᱟᱹᱥᱤ᱾ ᱚᱱᱟ ᱠᱚ ᱯᱟᱞᱮᱱ ᱵᱟᱠᱚ ᱠᱷᱩᱞᱟᱹᱣ ᱟᱠᱟᱫ ᱫᱮ ᱠᱷᱟᱱ ᱫᱚ᱾ ᱦᱮᱸ ᱛᱚ, ᱩᱢᱩᱜ ᱞᱟᱜᱟᱱᱟ᱾ ᱟᱨ ᱫᱟᱜ ᱠᱚᱭ ᱞᱚᱞᱚ ᱚᱸᱰᱮ ᱧᱮᱞ ᱵᱟᱲᱟᱭᱮᱫᱼᱟ᱾ ᱱᱚᱝᱠᱟ ᱛᱟᱥᱮ ᱦᱩᱭᱩᱜᱼᱟ᱾ ᱥᱤᱢᱟᱜ ᱛᱟᱠᱚ ᱜᱤᱛᱤᱡᱟᱜ ᱛᱟᱥᱮ ᱠᱟᱜ ᱠᱟᱱᱟᱭ᱾ ᱱᱚᱛᱮ ᱨᱮ ᱥᱟᱦᱟᱱ ᱠᱚ ᱱᱚᱜᱼᱚᱭ ᱡᱟᱨᱣᱟ ᱟᱠᱟᱱᱟ ᱯᱩᱨᱟᱹ᱾ ᱚᱱᱮ ᱯᱩᱥᱤ ᱞᱮᱠᱟ ᱯᱟᱸᱡᱟ ᱵᱟᱲᱟᱭᱤᱧᱟᱭ᱾ ᱟᱡ ᱫᱚ ᱡᱚᱢ ᱠᱮᱫ ᱯᱩᱥᱤ ᱠᱟᱱᱟ᱾ ᱛᱮᱦᱮᱧ ᱟᱞᱮ ᱩᱛᱩ ᱟᱠᱟᱫ ᱟᱹᱰᱤ ᱰᱷᱮᱨ᱾ ᱱᱚᱛᱮ ᱨᱮ ᱢᱮᱱᱟᱜᱼᱟ ᱵᱟᱸᱫᱷᱟ ᱠᱚᱯᱤ, ᱛᱚ ᱟᱨ ᱱᱚᱛᱮ ᱨᱮ ᱟᱹᱰᱤ ᱜᱟᱱ ᱢᱮᱱᱟᱜ ᱜᱮᱭᱟ᱾ ᱱᱚᱛᱮ ᱢᱮ᱾ ᱛᱚ ᱵᱟᱸᱫᱷᱟ ᱠᱚᱯᱤ ᱪᱮᱫ ᱞᱮᱠᱟ ᱧᱮᱞᱚᱜ ᱠᱟᱱᱟ? ᱵᱟᱸᱫᱷᱟ ᱠᱚᱯᱤ ᱯᱩᱨᱟᱹ ᱡᱤᱞ ᱞᱮᱠᱟ ᱧᱮᱞᱚᱜ, ᱠᱟᱞᱟᱨᱯᱷᱩᱞ᱾ ᱱᱚᱛᱮ ᱨᱮ ᱢᱮᱱᱟᱜᱼᱟ ᱢᱩᱱᱜᱟᱹ ᱵᱟᱦᱟ ᱩᱛᱩ ᱟᱠᱟᱫᱟ᱾ ᱵᱟᱸᱫᱷᱟ ᱠᱚᱯᱤ, ᱛᱚ ᱱᱚᱣᱟ ᱦᱚᱸ ᱡᱚᱢ ᱡᱤᱞ᱾ ᱨᱩᱴᱤ ᱥᱟᱞᱟᱜ ᱡᱚᱛᱚ ᱴᱮᱥᱴ ᱧᱚᱜ᱾ ᱵᱟᱸᱫᱷᱟ ᱠᱚᱯᱤ, ᱟᱨ ᱱᱚᱛᱮ ᱨᱮ ᱢᱮᱱᱟᱜᱼᱟ ᱵᱮᱸᱜᱟᱲ᱾ ᱟᱨ ᱱᱚᱛᱮ ᱡᱷᱳᱞ ᱩᱛᱩ᱾ ᱤᱧ ᱨᱩᱴᱤ ᱱᱤᱛᱚᱜ ᱡᱚᱢ ᱞᱟᱹᱜᱤᱫ᱾ ᱥᱚᱲᱮ ᱚᱨ ᱣᱟᱦᱟᱸ ᱯᱮ ᱠᱭᱟ ᱦᱟᱭ? 10 ᱵᱟᱡᱮ ᱨᱮ ᱡᱚᱢ ᱞᱟᱹᱜᱤᱫ᱾ ᱪᱚᱞᱚ, ᱱᱤᱛᱚᱜ ᱡᱚᱢ ᱞᱮᱜᱮ ᱵᱚᱱ, ᱡᱚᱢ ᱯᱚᱨᱮ᱾ ᱟᱨ ᱛᱮᱦᱮᱧ ᱧᱮᱞ ᱯᱮ, 10 ᱵᱟᱡᱮ ᱨᱮ ᱨᱩᱴᱤ ᱡᱚᱢ ᱠᱚᱨᱟᱣ ᱦᱩᱭᱩᱜ ᱠᱟᱱᱟ᱾ ᱨᱮᱸᱜᱮᱡ ᱤᱧ ᱠᱷᱟᱱ ᱫᱚ ᱡᱚᱢᱟᱹᱧ, ᱟᱨ ᱵᱟᱠᱷᱟᱱ ᱫᱚ ᱮᱥᱮ᱾ ᱟᱨ ᱱᱩᱭ ᱫᱚ ᱜᱩᱲ ᱯᱤᱴᱷᱟᱹ ᱡᱚᱢᱮᱜᱼᱟᱭ, ᱚᱱᱟ ᱫᱮᱠᱷᱟ ᱧᱚᱜᱮᱜᱼᱟᱭ᱾ ᱢᱩᱱᱜᱟᱹ ᱵᱟᱦᱟ ᱴᱮᱥᱴ ᱧᱚᱜᱮᱜ᱾ ᱟᱹᱰᱤ ᱢᱚᱡᱟ ᱥᱤᱵᱤᱞᱟ᱾ ᱟᱹᱰᱤ ᱢᱚᱡᱟ ᱥᱤᱵᱤᱞᱟ᱾ ᱟᱹᱰᱤ ᱢᱚᱡᱟ ᱥᱤᱵᱤᱞᱟ᱾ ᱟᱹᱰᱤ ᱢᱚᱡᱟ ᱥᱤᱵᱤᱞᱟ᱾ ᱟᱹᱰᱤ ᱪᱮᱦᱨᱟ ᱥᱤᱵᱤᱞᱟ᱾ ᱠᱟᱹᱴᱤᱡ ᱩᱛᱩ ᱯᱟᱞᱮᱱ ᱥᱚᱠᱛᱚ ᱥᱤᱵᱤᱞ ᱠᱟᱱᱟ, ᱵᱟᱝᱠᱷᱟᱱ ᱰᱷᱮᱨ ᱫᱚ ᱵᱟᱭ ᱥᱤᱵᱤᱞᱟ᱾ ᱫᱟᱠᱟ ᱥᱟᱞᱟᱜ ᱠᱷᱟᱱ ᱟᱹᱰᱤ ᱪᱮᱦᱨᱟ, ᱫᱟᱜ ᱢᱟᱹᱰᱤ ᱥᱟᱞᱟᱜ ᱟᱹᱰᱤ ᱪᱮᱦᱨᱟ᱾ ᱫᱟᱠᱟ ᱠᱚᱞᱤᱧ ᱡᱚᱢ ᱠᱮᱜᱼᱟ᱾ ᱫᱟᱠᱟ ᱠᱚ ᱡᱚᱢ ᱵᱟᱲᱟ ᱠᱟᱛᱮ ᱱᱚᱛᱮ ᱨᱮ ᱫᱩᱲᱩᱵ ᱵᱟᱲᱟ ᱦᱩᱭ ᱟᱠᱟᱱᱟ᱾ ᱵᱟᱹᱵᱩ ᱫᱚ ᱠᱷᱮᱞ ᱠᱟᱛᱮ ᱫᱚ ᱩᱢ ᱫᱚ ᱵᱟᱝ ᱜᱮ, ᱥᱤᱛᱩᱝ ᱜᱮ ᱵᱟᱝ ᱜᱮ᱾ ᱪᱮᱫ ᱞᱮᱠᱟ ᱨᱤᱢᱤᱞ ᱨᱤᱢᱤᱞ ᱟᱠᱟᱫᱼᱟᱭ᱾ ᱚᱱᱟ ᱞᱟᱹᱜᱤᱫ ᱚᱠᱚᱭ ᱦᱚᱸ ᱵᱟᱞᱮ ᱩᱢ ᱟᱠᱟᱱᱟ, ᱥᱮ ᱵᱟᱭ ᱩᱢ ᱮᱱᱟ᱾ ᱟᱨ ᱠᱷᱮᱞ ᱞᱮᱠᱟ ᱪᱮᱫ ᱞᱮᱠᱟᱭ ᱧᱮᱞᱚᱜ ᱠᱟᱱᱟ᱾ ᱪᱮᱛᱟᱱ ᱨᱮ ᱫᱤᱱ ᱵᱷᱳᱨ ᱥᱩᱭᱮᱴᱟᱨ ᱞᱮ ᱦᱚᱨᱚᱜ ᱟᱠᱟᱫ ᱜᱮᱭᱟ, ᱪᱮᱛᱟᱱ ᱨᱮᱱᱟᱜ ᱥᱩᱭᱮᱴᱟᱨ ᱫᱚ ᱵᱟᱝ, ᱵᱷᱤᱛᱤᱨ ᱨᱮᱱᱟᱜ ᱫᱚ ᱦᱚᱨᱚᱜ ᱟᱠᱟᱫ ᱜᱮᱭᱟ᱾ ᱦᱚᱞᱟ ᱰᱨᱮᱥ ᱞᱮ ᱦᱚᱨᱚᱜ ᱟᱠᱟᱫ᱾ ᱜᱟᱯᱟ ᱩᱛᱟᱹᱨ ᱞᱮ ᱩᱢᱟ, ᱜᱟᱯᱟ ᱥᱤᱛᱩᱝ ᱠᱷᱟᱱ ᱱᱤᱛᱚᱜ ᱮᱱᱟ ᱦᱟᱞᱠᱟ ᱦᱟᱞᱠᱟ ᱪᱟᱸᱫᱚᱭ ᱨᱟᱠᱟᱵ ᱧᱚᱜᱮᱫ ᱠᱟᱱᱟ ᱥᱮ ᱱᱤᱛᱚᱜ ᱛᱤᱠᱤᱱ ᱵᱮᱲᱟ᱾ ᱛᱤᱠᱤᱱ ᱫᱚ ᱯᱟᱨᱚᱢ ᱟᱠᱟᱱᱟ ᱥᱮ, 2ᱴᱟ ᱜᱟᱱ ᱦᱩᱭᱩᱜ ᱠᱟᱱ ᱫᱚ᱾ ᱟᱨ ᱱᱤᱛᱚᱜ ᱴᱟᱭᱤᱢ ᱧᱮᱞ ᱫᱟᱲᱮᱭᱟᱜ ᱠᱟᱱᱟ ᱯᱮ, ᱱᱚᱜᱼᱚᱭ 4ᱴᱟ 9:30 ᱢᱤᱱᱤᱴ ᱵᱟᱹᱠᱤ ᱢᱮᱱᱟᱜᱼᱟ᱾ ᱟᱨ ᱞᱩᱜᱽᱲᱤ ᱠᱚᱧ ᱦᱟᱹᱨᱟᱹᱣ ᱠᱮᱫ, ᱱᱚᱰᱮ ᱯᱩᱸᱡᱤ ᱟᱠᱟᱫ ᱟᱹᱧ, ᱱᱚᱣᱟ ᱠᱚ ᱯᱚᱨᱮᱛᱮ ᱥᱟᱢᱴᱟᱣ᱾ ᱛᱚ ᱩᱥᱠᱮ ᱵᱟᱫ ᱱᱚᱜᱼᱚ ᱱᱟ ᱤᱧᱟᱹᱜ ᱯᱮᱱᱴᱤᱝ ᱠᱚ ᱠᱤᱪᱷᱩ ᱠᱚᱭᱚᱜ ᱧᱚᱜ ᱟᱹᱧ᱾ ᱟᱨ ᱱᱚᱝᱠᱟᱱᱟᱜ ᱯᱮᱱᱴᱤᱝ ᱟᱨᱦᱚᱸᱧ ᱵᱮᱱᱟᱣᱟ ᱢᱮᱱᱮᱫ ᱟᱹᱧ, ᱦᱮᱸ ᱥᱮ᱾ ᱛᱚ ᱴᱟᱭᱤᱢ ᱜᱮ ᱵᱟᱹᱧ ᱧᱟᱢ ᱫᱟᱲᱮᱭᱟᱜ ᱠᱟᱱᱟ, ᱚᱱᱟ ᱫᱚᱧ ᱛᱚᱞ ᱦᱚᱪᱚᱭᱟ ᱦᱟᱸᱜ᱾ ᱛᱚ ᱱᱚᱣᱟ ᱞᱟᱹᱜᱤᱫ ᱢᱟᱨᱠᱮᱴ ᱪᱟᱞᱟᱣ ᱦᱩᱭᱩᱜᱼᱟ ᱟᱨ ᱱᱚᱣᱟ ᱨᱮᱱᱟᱜ ᱥᱟᱢᱟᱱ ᱠᱚ ᱦᱟᱛᱟᱣ ᱦᱩᱭᱩᱜᱼᱟ ᱟᱨ ᱵᱮᱱᱟᱣ ᱦᱩᱭᱩᱜᱼᱟ᱾ ᱟᱨ ᱩᱭᱦᱟᱹᱨ ᱟᱠᱟᱫ ᱟᱹᱧ ᱱᱚᱣᱟ ᱠᱚ ᱪᱮᱫ ᱪᱤᱠᱟᱹ ᱦᱩᱭᱩᱜᱼᱟ, ᱦᱮᱸ ᱥᱮ᱾ ᱟᱨ ᱟᱹᱰᱤᱜᱟᱱ ᱠᱤᱪᱷᱩ ᱜᱟᱱ ᱤᱧᱟᱹᱜ ᱯᱮᱱᱰᱤᱝ ᱢᱮᱱᱟᱜᱼᱟ, ᱛᱚ ᱱᱚᱣᱟ ᱠᱚ ᱠᱚᱢᱯᱞᱤᱴ ᱦᱩᱭᱩᱜᱼᱟ ᱱᱤᱭᱟᱹ ᱫᱷᱟᱣ ᱫᱚ᱾ ᱟᱨ ᱩᱥᱠᱮ ᱵᱟᱫ ᱱᱚᱣᱟ ᱛᱤᱧ ᱯᱮᱱᱰᱤᱝ ᱢᱮᱱᱟᱜᱼᱟ, ᱱᱚᱣᱟ ᱵᱟᱹᱧ ᱠᱚᱢᱯᱞᱤᱴ ᱟᱠᱟᱫᱼᱟ᱾ ᱱᱚᱣᱟ ᱠᱚ ᱠᱚᱢᱯᱞᱤᱴ ᱦᱩᱭᱩᱜᱼᱟ᱾ ᱟᱨ ᱱᱚᱜᱼᱚ ᱱᱚᱝᱠᱟᱱᱟᱜ ᱵᱮᱥᱤᱠᱮᱞ ᱵᱮᱱᱟᱣ ᱦᱩᱭᱩᱜᱼᱟ᱾ ᱟᱨ ᱱᱚᱜᱼᱚ ᱱᱟ ᱥᱟᱢᱟᱱ ᱦᱟᱛᱮ, ᱱᱚᱣᱟ ᱫᱚ ᱮᱴᱟᱜᱟᱜ ᱥᱟᱢᱟᱱ ᱠᱟᱱᱟ, ᱡᱚᱛᱚ ᱮᱴᱟᱜ ᱯᱮᱯᱟᱨ ᱠᱟᱱᱟ᱾ ᱱᱚᱣᱟ ᱮᱴᱟᱜ ᱯᱮᱯᱟᱨ, ᱱᱚᱣᱟ ᱮᱴᱟᱜ ᱯᱮᱯᱟᱨ, ᱱᱚᱣᱟ ᱟᱨ ᱱᱚᱣᱟ ᱦᱚᱸ ᱮᱴᱟᱜ ᱯᱮᱯᱟᱨ ᱠᱟᱱ ᱜᱮᱭᱟ᱾ ᱟᱨ ᱢᱤᱫᱴᱤᱡ ᱛᱟᱦᱮᱸ ᱠᱟᱱᱟ, ᱚᱱᱟ ᱠᱟᱜᱚᱡᱽ ᱠᱟᱱᱟ, ᱵᱷᱤᱛᱤᱨ ᱨᱮ ᱢᱮᱱᱟᱜᱼᱟ᱾ ᱟᱠᱟᱫ ᱟᱨ ᱩᱱᱤ ᱱᱤᱛᱚᱜ ᱫᱟᱠᱟ ᱡᱚᱢᱮᱫ ᱟᱭ 4 ᱵᱟᱡᱮ᱾ ᱴᱟᱭᱤᱢ ᱧᱮᱞ ᱫᱟᱲᱮᱭᱟᱜ ᱠᱟᱱᱟ ᱯᱮ, ᱮᱠᱫᱚᱢ ᱠᱷᱟᱹᱴᱤ 4ᱴᱟ ᱥᱟᱰᱮ ᱜᱮᱭᱟ᱾ ᱪᱷᱩᱴᱤ ᱛᱟᱦᱮᱱ ᱠᱷᱟᱱ ᱫᱚ ᱱᱩᱭ ᱱᱚᱝᱠᱟ ᱜᱮ ᱡᱚᱢᱟᱭ᱾ ᱛᱟᱨᱟᱥᱤᱧᱟᱜ ᱫᱟᱠᱟ ᱟᱹᱭᱩᱵ ᱵᱮᱲᱟ ᱡᱚᱢᱟᱭ᱾ ᱥᱟᱦᱟᱱ ᱟᱹᱜᱩ ᱛᱟᱦᱮᱸ ᱪᱟᱞᱟᱣ ᱞᱮᱱᱟ ᱨᱮᱱᱤ ᱥᱟᱞᱟᱜ᱾ ᱟᱨ ᱱᱩᱭ ᱱᱚᱰᱮ ᱜᱟᱱᱫᱟᱭᱮᱜᱼᱟᱭ᱾ ᱜᱟᱱᱫᱟᱭᱮᱜ ᱟᱢ ᱥᱮ? ᱪᱚᱞᱚ, ᱠᱟᱯᱲᱟ ᱠᱚ ᱥᱟᱢᱴᱟᱣ ᱦᱩᱭᱩᱜᱼᱟ, ᱩᱥᱠᱮ ᱵᱟᱫ ᱫᱟᱠᱟ ᱠᱚ ᱪᱚᱸᱫᱟ ᱦᱩᱭᱩᱜᱼᱟ᱾ ᱟᱨ ᱢᱤᱫᱴᱤᱡ ᱠᱟᱛᱷᱟ ᱢᱮᱱᱟᱹᱧ ᱥᱮ, ᱱᱤᱭᱟᱹ ᱡᱚᱠᱷᱚᱱ ᱱᱚᱣᱟ ᱥᱟᱞ ᱵᱚᱞᱚ ᱟᱠᱟᱱ ᱠᱷᱚᱡᱟᱜ ᱜᱮ, ᱳᱭ᱾ ᱱᱤᱭᱟᱹ ᱥᱟᱞ ᱵᱚᱞᱚ ᱟᱠᱟᱱ ᱠᱷᱚᱱ ᱤᱧ ᱦᱟᱱᱛᱮ ᱱᱚᱛᱮ, ᱦᱟᱱᱛᱮ ᱱᱚᱛᱮ ᱯᱩᱨᱟᱹ ᱵᱤᱡᱤ᱾ और तुम और बड़ी घूम रही है डेली यहाँ, यहाँ, वहाँ। ᱤᱧ ᱰᱮᱞᱤ ᱜᱷᱩᱢ ᱨᱟᱦᱮ ᱦᱮᱸ᱾ हाँ। ᱛᱚ ᱮᱠᱪᱩᱭᱮᱞᱤ ᱱᱤᱭᱟᱹ ᱢᱟᱹᱦᱱᱟᱹ ᱥᱮ ᱤᱧ ᱚᱲᱟᱜ ᱨᱮᱜᱮ ᱵᱟᱝ ᱛᱟᱦᱮᱸ, ᱦᱟᱱᱛᱮ ᱱᱟᱛᱮ ᱪᱤᱠᱟᱹᱛᱮ ᱵᱟᱲᱟᱭ ᱜᱮᱭᱟ ᱯᱮ ᱥᱮ ᱪᱮᱫ ᱨᱮ ᱱᱤᱛᱚᱜ ᱤᱧ ᱞᱟᱴᱷᱟ ᱟᱠᱟᱱᱟ ᱥᱮ ᱪᱤᱠᱟᱹᱭᱟᱢ? ᱱᱚᱣᱟ ᱠᱚ ᱧᱮᱞ ᱦᱩᱭᱩᱜᱼᱟ ᱥᱚᱢᱚᱭ ᱥᱚᱢᱚᱭ ᱨᱮ ᱥᱮ᱾ ᱟᱨ ᱛᱚ ᱱᱚᱣᱟ ᱠᱚ ᱨᱮᱱᱟᱜ ᱡᱟᱦᱟᱸ ᱤᱧ ᱱᱤᱛᱚᱜ ᱱᱟᱦᱟᱜ ᱥᱮ ᱱᱚᱣᱟ ᱢᱮᱱ ᱞᱮᱠᱷᱟᱱ ᱫᱚ ᱢᱤᱫᱴᱤᱡ ᱥᱟᱥᱛᱟ ᱜᱮ, ᱥᱟᱥᱛᱟ ᱦᱤᱥᱟᱹᱵ ᱜᱮ ᱥᱮ᱾ ᱛᱚ ᱚᱱᱟᱨᱮ ᱠᱤᱪᱷᱩ ᱟᱞᱮ ᱜᱚᱲᱚ ᱥᱚᱯᱚᱦᱚᱫ ᱮᱢ ᱦᱩᱭᱩᱜ ᱠᱟᱱᱟ ᱱᱟᱦᱟᱜ ᱥᱮ᱾ ᱛᱚ ᱟᱯᱮ ᱡᱚᱛᱚ ᱵᱟᱰᱟᱭ ᱜᱮᱭᱟ ᱯᱮ ᱥᱮ ᱫᱩᱱᱤᱭᱟᱹ ᱨᱮ ᱪᱮᱫ ᱪᱟᱞᱟᱜ ᱠᱟᱱᱟ, ᱪᱮᱫ ᱞᱮᱠᱟ ᱦᱩᱭᱩᱜ ᱠᱟᱱᱟ, ᱱᱚᱣᱟ ᱯᱟᱞᱮ ᱪᱮᱫ ᱵᱟᱰᱟᱭ ᱜᱮᱭᱟᱵᱚᱱ ᱟᱨ ᱟᱸᱡᱚᱢ ᱟᱠᱟᱫ ᱜᱮᱭᱟᱵᱚᱱ ᱥᱮ ᱧᱮᱞ ᱧᱟᱢᱮᱫ ᱜᱮᱭᱟᱵᱚᱱ ᱢᱮᱫ ᱠᱚᱛᱮ ᱦᱚᱸ᱾ ᱛᱚ ᱚᱱᱟ ᱤᱫᱤ ᱠᱚᱛᱮ ᱜᱮ ᱥᱮ ᱠᱟᱹᱴᱤᱡ ᱟᱞᱮ ᱜᱚᱲᱚ ᱥᱚᱯᱚᱦᱚᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱠᱚᱫᱚ ᱱᱟᱦᱟᱜ ᱥᱮ ᱱᱚᱣᱟ ᱤᱧᱟᱹᱜ ᱤᱭᱩᱴᱩᱵᱽ ᱪᱮᱱᱮᱞ ᱨᱮᱫᱚ ᱵᱟᱹᱧ ᱟᱯᱞᱳᱰᱟ᱾ ᱪᱤᱠᱟᱹᱛᱮ ᱡᱚᱛᱚ ᱟᱞᱚ ᱦᱤᱞᱟᱹᱭᱟ, ᱟᱞᱚ ᱦᱤᱞᱟᱹᱭᱟ, ᱟᱞᱚ ᱦᱤᱞᱟᱹᱭᱟ, ᱟᱞᱚ ᱦᱤᱞᱟᱹᱭᱟ᱾ ᱪᱤᱠᱟᱹᱛᱮ ᱱᱚᱣᱟ ᱨᱮ ᱦᱤᱱᱫᱤ ᱠᱚᱛᱮ ᱜᱮ ᱨᱚᱲ ᱦᱩᱭᱩᱜ ᱠᱟᱱᱟ ᱥᱮ ᱦᱤᱱᱫᱤ ᱛᱮ ᱟᱨᱦᱚᱸ ᱮᱴᱟᱜ ᱵᱷᱟᱥᱟ ᱠᱚᱛᱮ᱾ ᱟᱨ ᱛᱚ ᱚᱱᱟ ᱞᱟᱹᱜᱤᱫ ᱱᱟᱦᱟᱜ ᱰᱤᱥᱢᱤᱥᱚᱜ ᱠᱟᱱᱟᱭ ᱥᱮ᱾ ᱱᱚᱣᱟ ᱦᱟᱱᱮ ᱢᱟ ᱫᱮᱠᱷᱟᱣ ᱢᱮ ᱪᱮᱫ ᱩᱱᱤ ᱫᱮᱠᱷᱟᱭᱮᱜᱼᱟ᱾ ᱟᱹᱰᱤ ᱰᱷᱮᱨ ᱡᱚᱢᱮᱜᱼᱟ, ᱟᱹᱰᱤ ᱰᱷᱮᱨ ᱫᱟᱠᱟ ᱡᱚᱢᱮᱜᱼᱟ᱾ ᱛᱚ ᱟᱹᱰᱤ ᱱᱚᱣᱟ ᱠᱚᱛᱮ ᱦᱟᱸᱜ ᱰᱤᱥᱢᱤᱥ ᱦᱩᱭᱩᱜ ᱠᱟᱱᱟ ᱥᱮ ᱨᱚᱲ ᱠᱚ, ᱛᱚ ᱚᱱᱟ ᱞᱟᱹᱜᱤᱫ ᱦᱟᱸᱜ ᱱᱚᱣᱟ ᱫᱚ ᱤᱧᱟᱹᱜ ᱤᱱᱥᱴᱟᱜᱨᱟᱢ ᱨᱮ ᱛᱚ ᱯᱷᱮᱥᱵᱩᱠ ᱨᱮ ᱟᱯᱮ ᱠᱚᱱᱴᱮᱠᱴ ᱤᱧᱟ ᱯᱮ ᱥᱮ ᱤᱭᱟᱹ ᱫᱟᱲᱮᱭᱟᱜᱼᱟ ᱯᱮ᱾ ᱛᱚ ᱯᱷᱚᱞᱳ ᱫᱟᱲᱮᱭᱟᱹᱧᱟ ᱯᱮ ᱚᱱᱟ ᱨᱮ ᱦᱮᱸ ᱥᱮ᱾ ᱟᱨ ᱪᱤᱠᱟᱹᱛᱮ ᱢᱤᱫ ᱫᱷᱟᱣ ᱵᱟᱨ ᱫᱷᱟᱣ ᱫᱚ ᱯᱟᱞᱮᱱ ᱱᱚᱣᱟ ᱨᱮᱦᱚᱸ ᱟᱯᱞᱳᱰ ᱟᱠᱟᱫ ᱜᱤᱭᱟᱹᱧ ᱦᱮᱸ ᱥᱮ ᱱᱟᱦᱟᱜ᱾ ᱟᱨ ᱱᱚᱣᱟ ᱮᱠᱪᱩᱭᱮᱞᱤ ᱤᱧᱟᱹᱜ ᱟᱵᱚ ᱥᱟᱱᱛᱟᱞᱤ ᱞᱮᱝᱜᱩᱭᱮᱡᱽ ᱛᱮᱜᱮ ᱱᱚᱣᱟ ᱢᱟ ᱠᱚᱨᱟᱣ ᱜᱮ᱾ ᱛᱚ ᱵᱤᱪ ᱵᱤᱪ ᱪᱷᱳᱴᱟ ᱢᱳᱴᱟ ᱤᱭᱟᱹ, ᱵᱟᱭ ᱵᱟᱭ, ᱵᱟᱭ ᱵᱟᱭ᱾ ᱛᱚ ᱵᱤᱪ ᱠᱚᱨᱮ ᱱᱚᱣᱟ ᱦᱮᱸ ᱥᱮ ᱱᱚᱣᱟ ᱛᱷᱚᱲᱟ ᱢᱚᱲᱟ ᱫᱚ ᱠᱟᱹᱴᱤᱡ ᱤᱭᱟᱹ ᱦᱩᱭᱩᱜ ᱠᱟᱱ ᱜᱮᱭᱟ ᱥᱮ᱾ ᱟᱨ ᱪᱤᱠᱟᱹᱭᱟᱵᱚᱱ? ᱚᱱᱟ ᱞᱟᱹᱜᱤᱫ ᱱᱟᱦᱟᱜ, ᱚᱱᱟ ᱞᱟᱹᱜᱤᱫ ᱵᱮᱥ ᱴᱷᱤᱠ ᱵᱞᱚᱜ ᱵᱷᱤᱰᱤᱭᱳ ᱠᱚᱫᱚ ᱱᱟᱦᱟᱜ ᱵᱟᱹᱧ ᱠᱚᱨᱟᱣ ᱫᱟᱲᱮᱭᱟᱜᱼᱟ᱾ ᱯᱷᱤᱨ ᱵᱷᱤ ᱠᱚᱨᱟᱣ ᱜᱤᱭᱟᱹᱧ ᱥᱮ ᱦᱟᱞᱠᱟ ᱯᱷᱩᱞᱠᱟ᱾ ᱟᱨ ᱱᱤᱭᱟᱹ ᱢᱟᱹᱦᱱᱟᱹ ᱱᱚᱜᱼᱚ ᱱᱚᱝᱠᱟ ᱯᱷᱟᱥᱴ ᱡᱟᱱᱩᱣᱟᱨᱤ ᱠᱷᱚᱱ ᱵᱤᱡᱤ ᱟᱨ ᱵᱤᱡᱤ ᱨᱮᱜᱮ ᱢᱮᱱᱟᱹᱧᱟ ᱥᱮ᱾ ᱥᱟᱯᱳᱨᱴ ᱧᱚᱜ ᱞᱮᱯᱮ ᱟᱞᱮ ᱥᱮ᱾ ᱱᱚᱣᱟ ᱫᱚ ᱟᱞᱮᱭᱟᱜ ᱥᱩᱢᱩᱝ ᱫᱚ ᱵᱟᱝ ᱠᱟᱱᱟ, ᱡᱚᱛᱚ ᱦᱚᱲᱟᱜ ᱜᱮ ᱦᱮᱸ ᱥᱮ᱾ ᱟᱯᱮ ᱤᱧᱟᱹᱜ ᱤᱱᱥᱴᱟᱜᱨᱟᱢ ᱯᱷᱮᱥᱵᱩᱠ ᱨᱮ ᱧᱮᱞ ᱠᱷᱟᱱ ᱫᱚᱯᱮ ᱴᱷᱤᱠᱟᱹᱭ ᱜᱮᱭᱟ ᱯᱮ ᱪᱮᱫ ᱞᱮᱠᱟ ᱦᱮᱸ ᱥᱮ ᱟᱞᱮ ᱤᱭᱟᱹᱭᱮᱫᱼᱟ ᱞᱮ ᱥᱮ᱾ ᱟᱨ ᱵᱤᱪ ᱵᱤᱪ ᱠᱚᱨᱮ ᱱᱚᱣᱟ ᱱᱩᱭ ᱧᱮᱞᱮ ᱯᱮ, ᱫᱟᱠᱟ ᱡᱚᱢ ᱢᱮ, ᱟᱨᱚ ᱪᱮᱫ ᱠᱷᱚᱱ ᱯᱷᱟᱥ ᱯᱷᱩᱥ ᱚᱰᱚᱠᱮᱜᱼᱟᱭ᱾ ᱫᱟᱠᱟ ᱡᱚᱢ, ᱚᱱᱟ ᱫᱟᱠᱟ ᱥᱟᱞᱟᱜ ᱚᱱᱟ ᱦᱚᱸ ᱡᱚᱢ ᱞᱟᱹᱜᱤᱫ ᱯᱟᱞᱮ᱾ ᱦᱳᱭ᱾ ᱛᱚ ᱚᱱᱮ ᱱᱤᱝᱠᱟᱹ ᱪᱚᱞᱚ, ᱱᱤᱛᱚᱜ ᱟᱹᱭᱩᱵ ᱡᱟᱨᱟᱜ ᱠᱟᱱᱟ ᱥᱮ, ᱱᱚᱜᱼᱚ ᱱᱚᱝᱠᱟ ᱠᱟᱛᱷᱟ ᱠᱚ ᱦᱮᱸ ᱥᱮ᱾ ᱟᱨ ᱱᱚᱜᱼᱚᱭ ᱱᱚᱰᱮ ᱫᱚ ᱟᱭᱳ ᱥᱤᱢᱮ ᱠᱟᱹᱴᱤᱝ ᱠᱟᱱᱟ ᱥᱮ, ᱟᱨ ᱫᱚᱢᱮ ᱥᱤᱢ ᱠᱚ ᱜᱩᱡᱩᱜ ᱠᱟᱱᱟ, ᱚᱱᱟ ᱫᱤᱱ ᱜᱮ ᱥᱤᱢ ᱡᱤᱞ ᱜᱮ ᱡᱚᱢ ᱦᱩᱭᱩᱜ ᱠᱟᱱᱟ᱾ ᱛᱮᱦᱮᱧ ᱦᱚᱸ ᱢᱤᱫᱴᱤᱡ᱾ ᱪᱤᱠᱟᱹᱭᱮᱫ ᱟᱢ ᱚᱸᱰᱮ ᱧᱩᱛ ᱨᱮ? ᱦᱮᱸ? ᱪᱤᱠᱟᱹᱭᱮᱫ ᱟᱢ ᱧᱩᱛ ᱨᱮ? ᱴᱤᱭᱩᱥᱚᱱ ᱡᱟᱭᱜᱟ᱾ ᱴᱤᱭᱩᱥᱚᱱᱮ ᱪᱟᱞᱟᱜ ᱞᱟᱹᱜᱤᱫ, ᱴᱤᱭᱩᱥᱚᱱ᱾ ᱪᱟᱯᱯᱚᱞ ᱫᱚ ᱵᱟᱭ ᱤᱫᱤᱭᱟ? ᱦᱳᱭ᱾ ᱵᱟᱹᱵᱩ? ᱪᱮᱫᱟᱜ ᱠᱤ ᱢᱚᱡᱟ ᱛᱟᱭ ᱮᱴᱟᱜ ᱞᱮᱠᱟᱱᱟ, ᱪᱟᱯᱯᱚᱞ ᱵᱟᱭ ᱦᱚᱨᱚᱜᱟ᱾ ᱟᱪᱪᱷᱟ᱾ ᱟᱪᱪᱷᱟ, ᱚᱱᱟ ᱞᱟᱹᱜᱤᱫ ᱡᱚᱞᱫᱤ ᱛᱮ ᱡᱩᱛᱟ ᱜᱟᱸᱫᱟᱜ ᱠᱟᱱᱟ ᱥᱮ ᱡᱩᱛᱟ ᱜᱮ ᱤᱫᱤᱭᱮᱫᱼᱟᱭ? उल्टा पहना है। ये लो जूता इस साइड होगा। ᱤᱥᱤᱱ ᱦᱩᱭᱱᱟ, ᱪᱚᱞᱚ᱾ ᱥᱮᱸᱜᱮᱞ ᱠᱚ ᱠᱚᱢ ᱦᱩᱭᱩᱜᱼᱟ᱾ ᱮᱱᱟᱱ ᱫᱚ ᱵᱟᱢ ᱡᱩᱞᱩᱜ ᱠᱟᱱᱟ ᱥᱮᱸᱜᱮᱞ, ᱱᱤᱛᱚᱜ ᱫᱚ ᱯᱩᱨᱟᱹ ᱫᱷᱟᱹᱣ ᱫᱷᱟᱹᱣ ᱡᱩᱞᱩᱜ ᱠᱟᱱᱟ᱾ ᱡᱟ, ᱚᱱᱛᱮ ᱨᱮ ᱥᱟᱬ ᱢᱮᱱᱟᱭᱟ᱾ ᱟᱨ ᱱᱚᱰᱮ ᱫᱟᱜ ᱤᱧ ᱟᱹᱛᱩ ᱧᱚᱜᱚᱜᱼᱟ ᱥᱮ, ᱱᱚᱰᱮ ᱫᱟᱜ ᱯᱩᱨᱟᱹ ᱴᱩᱠᱩᱡ ᱯᱮᱨᱮᱡ ᱩᱛᱟᱹᱨ ᱟᱠᱟᱱᱟ, ᱚᱱᱟ ᱞᱟᱹᱜᱤᱫ᱾ ᱟᱨ ᱵᱷᱤᱛᱤᱨ ᱨᱮ ᱟᱹᱬᱤᱡ ᱦᱩᱭᱩᱜᱼᱟ ᱥᱮ, ᱚᱱᱟ ᱞᱟᱹᱜᱤᱫ ᱟᱹᱰᱤ ᱠᱟᱛᱮᱧ ᱟᱹᱬᱤᱡᱟ, ᱤᱥᱤᱱ ᱩᱛᱟᱹᱨᱤᱧ ᱫᱟᱠᱟ᱾ ᱟᱨ ᱱᱚᱛᱮ ᱨᱮᱫᱚ ᱟᱭᱳ ᱩᱛᱩ ᱪᱷᱩᱴᱟᱹᱣ ᱟᱠᱟᱱᱟ ᱟᱡᱟᱜ ᱥᱴᱟᱭᱤᱞ ᱛᱮ, ᱯᱩᱨᱟᱹ ᱫᱮᱥᱤ ᱥᱴᱟᱭᱤᱞ᱾ ᱟᱡ ᱪᱮᱫ ᱞᱮᱠᱟ ᱥᱮᱫᱟᱭ ᱠᱷᱚᱱ ᱩᱛᱩᱭᱟ, ᱚᱱᱠᱟ ᱜᱮ ᱩᱛᱩ ᱪᱷᱩᱴᱟᱹᱣ ᱟᱠᱟᱱᱟ᱾ ᱟᱨ ᱤᱧ ᱫᱚ ᱠᱟᱹᱴᱤᱡ ᱵᱷᱮᱜᱟᱨ ᱨᱚᱠᱚᱢ ᱤᱧ ᱩᱛᱩᱭᱟ ᱥᱮ᱾ ᱛᱮᱦᱮᱧ ᱫᱚ ᱟᱡᱟᱜ ᱩᱛᱩ ᱜᱮᱵᱚᱱ ᱧᱮᱞᱟ, ᱟᱭᱳ ᱪᱮᱫ ᱞᱮᱠᱟ ᱩᱛᱩᱭᱮᱫᱼᱟᱭ᱾ ᱟᱨ ᱱᱚᱜᱼᱚᱭ ᱡᱚᱛᱚᱱ ᱮᱢ ᱦᱩᱭ ᱠᱮᱜᱼᱟ, ᱡᱤᱞ ᱠᱚ ᱠᱷᱟᱸᱡᱚ ᱦᱩᱭ ᱠᱮᱜᱼᱟᱭ ᱥᱮ, ᱟᱨ ᱠᱤᱪᱷᱩ ᱜᱷᱟᱹᱲᱤᱡ ᱜᱷᱟᱱᱴᱟᱭᱟ᱾ ᱛᱚ ᱧᱮᱞ ᱯᱮ ᱟᱡᱟᱜ ᱥᱴᱟᱭᱤᱞ ᱪᱮᱫ ᱞᱮᱠᱟᱭ ᱩᱛᱩᱭᱮᱫᱼᱟᱭ ᱛᱟᱵᱚ, ᱦᱮᱸ ᱥᱮ᱾ ᱟᱨ ᱤᱧ ᱢᱟ ᱵᱟᱹᱧ ᱡᱚᱢᱟ, ᱪᱮᱫ ᱞᱮᱠᱟ ᱥᱤᱵᱤᱞᱟ ᱵᱟᱹᱧ ᱢᱮᱱ ᱠᱮᱭᱟ᱾ ᱠᱚ ᱡᱚᱢ ᱩᱱᱠᱩ ᱦᱟᱸᱜ ᱠᱚ ᱵᱟᱰᱟᱭ ᱪᱮᱫ ᱞᱮᱠᱟ ᱥᱤᱵᱤᱞᱟ᱾ ᱟᱨ ᱧᱮᱞ ᱫᱚ ᱟᱹᱰᱤ ᱥᱤᱵᱤᱞ ᱜᱮ ᱧᱮᱞᱚᱜ ᱠᱟᱱᱟ ᱠᱷᱟᱹᱞᱤ᱾ ᱥᱮ ᱱᱚᱰᱮ ᱱᱚᱜᱼᱚᱭ ᱜᱷᱟᱱᱴᱟ ᱜᱷᱟᱱᱴᱟ ᱟᱭᱳ ᱩᱛᱩᱭᱟ ᱥᱮ ᱡᱚᱠᱷᱚᱱ ᱜᱮ ᱛᱚ ᱫᱚᱢᱮ ᱜᱷᱟᱹᱲᱤᱡ ᱜᱮ ᱜᱷᱟᱱᱴᱟᱭᱟ᱾ ᱟᱨ ᱱᱤᱛᱚᱜ ᱱᱚᱜᱼᱚᱭ ᱨᱤᱫ ᱟᱠᱟᱱ ᱢᱚᱥᱞᱟ ᱠᱚ ᱮᱢᱮᱜᱼᱟ᱾ ᱛᱚ ᱜᱚᱴᱟ ᱜᱚᱴᱟ ᱜᱮ ᱨᱤᱫ ᱟᱠᱟᱱ ᱵᱤᱴᱤ ᱦᱮᱸᱥᱮ᱾ ᱛᱚ ᱚᱱᱟ ᱞᱟᱹᱜᱤᱫ ᱩᱱᱤ ᱫᱚ ᱵᱮᱥ ᱴᱷᱤᱠ ᱵᱤᱨ ᱨᱤᱫ ᱠᱚᱢ ᱨᱮ᱾ ᱟᱨ ᱛᱚᱲᱤ ᱜᱷᱟᱱᱴᱟᱭᱟ ᱟᱭᱳ, ᱯᱩᱨᱟᱹ ᱜᱷᱟᱱᱴᱟ ᱜᱷᱟᱱᱴᱟ ᱵᱤᱞᱟᱹᱛᱤ ᱠᱚ ᱮᱢ ᱠᱮᱜᱼᱟ ᱱᱚᱜᱼᱚᱭ᱾ ᱱᱚᱣᱟ ᱠᱚ ᱜᱷᱟᱱᱴᱟᱭᱟ ᱟᱨ ᱵᱩᱞᱩᱝ ᱫᱚ ᱯᱚᱨᱮ ᱛᱮ ᱮᱢ ᱠᱮᱜᱼᱟᱭ᱾ ᱟᱨ ᱱᱚᱜᱼᱚᱭ ᱟᱫᱟ ᱚᱱᱩᱥᱟᱨ ᱵᱩᱞᱩᱝ ᱮᱢ ᱠᱮᱜᱼᱟᱭ᱾ ᱟᱨ ᱡᱚᱛᱚ ᱜᱷᱟᱱᱴᱟ ᱢᱤᱞᱟᱹᱣᱟᱭ᱾ ᱟᱨ ᱟᱭᱳ ᱫᱚᱢᱮ ᱜᱷᱟᱹᱲᱤᱡ ᱜᱷᱟᱱᱴᱟ ᱜᱮᱭᱟᱭ ᱥᱮ᱾ ᱟᱨ ᱫᱟᱜ ᱦᱚᱸ ᱠᱤᱪᱷᱩ ᱨᱟᱥᱮ ᱚᱱᱩᱥᱟᱨᱮ ᱫᱩᱞ ᱠᱮᱜᱼᱟ᱾ ᱟᱨ ᱱᱚᱜᱼᱚᱭ ᱧᱮᱞᱛᱮ ᱟᱹᱰᱤ ᱥᱤᱵᱤᱞ ᱜᱮ ᱧᱮᱞᱚᱜ ᱠᱟᱱᱟ ᱠᱷᱟᱹᱞᱤ᱾ ᱟᱨ ᱦᱩᱭ ᱡᱟᱦᱟᱸᱭᱮᱱᱟ ᱱᱚᱜᱼᱚᱭ ᱦᱮᱰᱮᱡ ᱠᱟᱛᱮ, ᱟᱨ ᱱᱚᱜᱼᱚᱭ ᱚᱱᱟ ᱨᱮᱜᱮ ᱥᱚᱲᱮ ᱟᱬᱜᱚ ᱠᱮᱜᱼᱟᱭ᱾ ᱛᱚ ᱥᱚᱲᱮ ᱟᱨᱦᱚᱸ ᱤᱭᱟᱹᱭᱮᱜᱼᱟᱭ, ᱡᱤᱞ ᱤᱥᱤᱱ ᱴᱷᱤᱠ ᱠᱟᱛᱮ ᱚᱱᱟ ᱨᱮᱜᱮ ᱫᱟᱠᱟ ᱮᱢ ᱠᱮᱜᱼᱟᱭ ᱥᱮ, ᱟᱨ ᱥᱚᱲᱮ ᱵᱮᱱᱟᱣᱮᱜᱼᱟᱭ ᱱᱚᱜᱼᱚᱭ ᱛᱟᱹᱨᱤᱡ᱾ ᱟᱨ ᱱᱚᱜᱼᱚᱭ ᱤᱧ ᱧᱮᱞᱟᱹᱧ ᱪᱮᱫ ᱞᱮᱠᱟ ᱵᱮᱱᱟᱣ ᱠᱟᱱᱟ ᱨᱮᱰᱤ ᱠᱟᱛᱮ ᱥᱮ, ᱟᱨ ᱤᱧ ᱡᱚᱢ ᱫᱚ ᱦᱟᱸᱜ ᱵᱟᱹᱧ ᱡᱚᱢᱟ, ᱛᱚ ᱧᱮᱞ ᱜᱤᱧ ᱧᱮᱞᱮᱜᱼᱟ᱾ ᱛᱚ ᱢᱚᱴᱟᱢᱩᱴᱤ ᱴᱷᱤᱠ ᱜᱮ ᱧᱮᱞᱚᱜ ᱠᱟᱱᱟ᱾ ᱛᱚ ᱥᱟᱥᱟᱝ ᱠᱟᱹᱴᱤᱡ ᱠᱚᱢ ᱮᱱᱟ ᱱᱟᱦᱟᱜ, ᱟᱨ ᱥᱮ ᱛᱚ ᱡᱤᱞ ᱠᱚᱢ ᱮᱱᱟ, ᱚᱱᱟ ᱞᱟᱹᱜᱤᱫ ᱫᱟᱠᱟ ᱰᱷᱮᱨ ᱮᱱᱟ, ᱚᱱᱟ ᱞᱟᱹᱜᱤᱫ ᱛᱚ ᱴᱷᱤᱠ ᱜᱮᱭᱟ᱾ ᱥᱤᱵᱤᱞ ᱜᱮᱭᱟ ᱠᱚ ᱱᱟᱦᱟᱜ ᱠᱚ ᱡᱚᱢᱟ ᱪᱮᱫ ᱞᱮᱠᱟ ᱯᱟᱞᱮ᱾ ᱟᱨ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱟᱦᱟᱜ ᱛᱟᱵᱚᱱ ᱱᱤᱝᱠᱟᱹ ᱜᱮ ᱛᱟᱦᱮᱸ ᱠᱟᱱᱟ, ᱯᱷᱩᱞᱠᱟ ᱜᱮ᱾ ᱟᱨ ᱱᱮᱠᱥᱴ ᱵᱷᱤᱰᱤᱭᱳ ᱨᱮ, ᱟᱨ ᱱᱚᱛᱮ ᱨᱮ ᱱᱚᱜᱼᱚᱭ ᱩᱛᱩ ᱦᱚᱸ ᱢᱮᱱᱟᱜ ᱜᱮᱭᱟ, ᱤᱥᱤᱱ ᱟᱠᱟᱱᱟ ᱥᱮ ᱱᱚᱣᱟ ᱫᱟᱠᱟ ᱥᱟᱞᱟᱜ ᱛᱟᱦᱮᱸ᱾ ᱡᱚᱛᱚ ᱦᱚᱲ ᱱᱟᱜ ᱥᱚᱲᱮ ᱵᱟᱠᱚ ᱡᱚᱢᱟ ᱦᱟᱸᱜ, ᱚᱱᱟ ᱞᱟᱹᱜᱤᱫ ᱦᱟᱸᱜ᱾ ᱟᱨ ᱤᱧ ᱢᱟ ᱮᱴᱟᱜ ᱜᱤᱧ ᱡᱚᱢᱟ, ᱡᱤᱞ ᱠᱚ ᱦᱟᱸᱜ ᱵᱟᱝ ᱜᱮ᱾ ᱛᱚ ᱴᱷᱤᱠ ᱜᱮᱭᱟ, ᱥᱟᱹᱜᱩᱱ ᱧᱤᱫᱟᱹ᱾